ᱵᱟᱝ, ᱪᱟᱞᱟᱣ ᱠᱟᱛᱮ 5-6 ᱫᱤᱱ ᱠᱚ ᱦᱩᱭᱱᱟ᱾ ᱟᱪᱪᱷᱟ᱾ ᱩᱱᱤ ᱟᱞᱮ ᱤᱧ ᱠᱚᱲᱟ ᱜᱮ ᱫᱟᱠᱟ ᱩᱛᱩ ᱠᱮᱫᱟᱭ᱾ ᱟᱪᱪᱷᱟ᱾ ᱡᱚᱢ ᱠᱮᱫᱟ ᱠᱚ, ᱜᱤᱛᱤᱡ ᱵᱟᱲᱟᱭᱮᱱᱟ ᱠᱚ, ᱩᱱᱤ ᱫᱚ ᱵᱟᱹᱱᱩᱭᱟ᱾ ᱩᱱᱤ ᱫᱚ ᱵᱟᱹᱱᱩᱭᱟ᱾ ᱵᱟᱹᱱᱩᱭᱟ᱾ ᱟᱫᱚ ᱱᱤᱛᱚᱜ ᱢᱟ ᱱᱟᱦᱟᱜ ᱱᱚᱜᱼᱚᱭ ᱮᱱᱛᱮᱫ, ᱟᱫᱚ ᱚᱱᱟ ᱠᱚ ᱩᱱ ᱡᱚᱠᱷᱮᱡ ᱫᱚ ᱵᱟᱢ ᱵᱟᱲᱟᱭ ᱞᱮᱫᱟ? ᱵᱟᱲᱟᱭ᱾ ᱦᱮᱡ ᱱᱟᱠᱚ, ᱜᱚᱴᱟ ᱠᱚ ᱥᱮᱸᱫᱽᱨᱟ ᱠᱮᱫᱮᱭᱟ, ᱩᱱᱠᱩ ᱦᱚᱸ 3 ᱫᱤᱱ ᱠᱚ ᱥᱮᱸᱫᱽᱨᱟ ᱠᱮᱫᱮᱭᱟ᱾ ᱟᱪᱪᱷᱟ᱾ ᱵᱟᱠᱚ ᱧᱟᱢ ᱫᱟᱲᱮᱭᱟᱫᱮᱭᱟ᱾ ᱚᱠᱟ ᱥᱮᱫ ᱪᱟᱞᱟᱣ ᱮᱱᱟ, ᱚᱠᱟ ᱥᱮᱫ ᱵᱟᱝ, ᱚᱱᱠᱟ᱾ ᱚ, ᱩᱱᱠᱩ ᱦᱚᱸᱠᱚ ᱥᱮᱸᱫᱽᱨᱟ ᱠᱮᱫᱮᱭᱟ? ᱥᱮᱸᱫᱽᱨᱟ 3 ᱫᱤᱱ ᱠᱚ ᱥᱮᱸᱫᱽᱨᱟ ᱠᱮᱫᱮᱭᱟ᱾ ᱢᱟᱱᱮ ᱩᱱᱤ ᱫᱚᱭ ᱜᱤᱛᱤᱡ ᱠᱷᱚᱡ ᱜᱮ ᱟᱫ ᱮᱱᱟ? ᱜᱤᱛᱤᱡ ᱠᱷᱚᱡ ᱜᱮ᱾ ᱢᱤᱫ ᱫᱤᱱ ᱦᱚᱸ ᱵᱟᱭ ᱠᱟᱹᱢᱤ ᱞᱮᱫᱟ᱾ ᱵᱟᱝ, 3 ᱫᱤᱱ ᱠᱚ ᱛᱟᱦᱮᱸ ᱠᱟᱱᱟ᱾ ᱡᱚᱦᱟᱨ ᱥᱟᱱᱟᱢ ᱠᱚ, ᱟᱨ ᱟᱯᱮ ᱯᱮ ᱧᱮᱧᱮᱞ ᱠᱟᱱᱟ ᱱᱚᱣᱟ ᱚᱱᱛᱚᱨ ᱟᱹᱨᱥᱤ ᱨᱮ᱾ ᱟᱨ ᱛᱤᱦᱤᱧ ᱤᱧ ᱦᱮᱡ ᱟᱠᱟᱱᱟ ᱱᱚᱰᱮ ᱠᱚᱫᱚᱢᱯᱩᱨ ᱛᱮ᱾ ᱟᱨ ᱱᱚᱰᱮ ᱱᱚᱰᱮᱧ ᱦᱮᱡ ᱞᱮᱱᱟ, ᱡᱟᱦᱟᱸ ᱫᱚ ᱢᱤᱫᱴᱮᱱ ᱡᱟᱦᱟᱸᱭ ᱟᱫ ᱞᱮᱱᱟ ᱦᱚᱲ, ᱡᱟᱦᱟᱸ ᱩᱱᱤᱭᱟᱜ ᱠᱚᱱᱴᱮᱠᱴ ᱵᱟᱲᱟᱭ ᱞᱮᱱᱟ, ᱡᱟᱦᱟᱸ ᱫᱚ ᱥᱚᱱᱛᱳᱥ ᱢᱩᱨᱢᱩ ᱧᱩᱛᱩᱢ ᱛᱮ ᱛᱟᱦᱮᱸ ᱠᱟᱱ ᱛᱟᱭᱟ᱾ ᱟᱫᱚ ᱩᱱᱤᱭᱟᱜ ᱟᱛᱳ ᱠᱚ ᱞᱟᱹᱭᱫᱤᱧ ᱛᱟᱦᱮᱱᱟ, ᱡᱟᱦᱟᱸ ᱱᱚᱰᱮ ᱠᱚᱫᱚᱢᱯᱩᱨ ᱛᱮ, ᱟᱨ ᱚᱱᱟ ᱞᱟᱹᱜᱤᱫ ᱛᱮᱜᱮ ᱱᱚᱰᱮ ᱥᱮᱸᱫᱽᱨᱟ ᱥᱮᱸᱫᱽᱨᱟ ᱛᱮ ᱱᱚᱜᱼᱚᱭ ᱱᱚᱰᱮ ᱱᱩᱠᱤᱱ ᱯᱮ ᱧᱮᱞᱮᱫ ᱠᱤᱱ, ᱱᱚᱰᱮᱧ ᱦᱮᱡ ᱞᱮᱱᱟ᱾ ᱟᱫᱚ ᱢᱮᱱᱠᱷᱟᱱ ᱡᱟᱦᱟᱸ ᱱᱩᱠᱤᱱ ᱥᱚᱸᱜᱮᱧ ᱜᱟᱞᱢᱟᱨᱟᱣ ᱵᱟᱲᱟ ᱠᱮᱫᱟ, ᱱᱩᱠᱤᱱ ᱨᱮᱱ ᱫᱚᱭ ᱵᱟᱝ ᱠᱟᱱᱟ, ᱟᱨ ᱡᱟᱦᱟᱸ ᱱᱩᱠᱤᱱ ᱨᱮᱱ ᱦᱚᱸᱭ ᱟᱭᱢᱟ ᱫᱤᱱ ᱨᱮᱭ ᱟᱫ ᱟᱠᱟᱱᱟ, ᱱᱩᱠᱤᱱ ᱨᱮᱱ ᱡᱟᱦᱟᱸ ᱠᱚᱲᱟ ᱠᱟᱱᱟᱭ, ᱱᱩᱠᱤᱱ ᱨᱮᱱ ᱦᱚᱯᱚᱱ ᱠᱟᱱᱟᱭ, ᱢᱤᱫᱴᱮᱡ ᱜᱮᱛᱟ ᱠᱤᱱᱟᱹᱭ, ᱟᱨ ᱱᱩᱠᱤᱱ ᱨᱮᱱ ᱦᱚᱸᱭ ᱟᱫ ᱟᱠᱟᱱᱟ᱾ ᱟᱫᱚ ᱱᱚᱰᱮ ᱮᱠᱮᱱ ᱱᱮᱜᱼᱮ ᱱᱤᱱᱟᱹᱜ ᱜᱤᱧ ᱵᱟᱲᱟᱭᱟ, ᱵᱚᱞᱮ ᱡᱟᱦᱟᱸ ᱫᱚ ᱱᱚᱰᱮ ᱫᱚ ᱠᱚᱫᱚᱢᱯᱩᱨ ᱠᱟᱱᱟ᱾ ᱟᱫᱚ ᱱᱚᱰᱮ ᱫᱚ ᱦᱟᱸᱜ ᱚᱠᱟ ᱡᱟᱭᱜᱟ ᱠᱟᱱᱟ, ᱚᱠᱟ ᱡᱮᱞᱟ ᱠᱟᱱᱟ, ᱩᱱᱟᱹᱜ ᱫᱚ ᱱᱟᱦᱟᱜ ᱵᱟᱹᱧ ᱵᱟᱲᱟᱭᱟ᱾ ᱟᱫᱚ ᱱᱩᱠᱤᱱ ᱜᱮ ᱱᱟᱦᱟᱜ ᱱᱚᱣᱟ ᱠᱚ ᱵᱟᱨᱮ ᱛᱮᱫᱚ ᱠᱤᱱ ᱞᱟᱹᱭᱟ᱾ ᱟᱫᱚ ᱵᱟᱵᱟ, ᱡᱚᱦᱟᱨ ᱜᱮ᱾ ᱡᱚᱦᱟᱨ ᱜᱮ᱾ ᱪᱮᱛᱟᱱ ᱴᱚᱞᱟ᱾ ᱦᱮᱸ, ᱵᱟᱵᱟ, ᱱᱚᱰᱮ ᱫᱚ ᱱᱟᱦᱟᱜ ᱱᱚᱰᱮ ᱚᱠᱟ ᱠᱟᱱᱟ ᱟᱨ ᱡᱟᱦᱟᱸ ᱠᱟᱱᱟ ᱱᱚᱰᱮᱱᱟᱜ, ᱟᱫᱚ ᱱᱚᱰᱮ ᱟᱢᱟᱜ ᱧᱩᱛᱩᱢ ᱞᱟᱦᱟᱨᱮᱢ ᱞᱟᱹᱭ ᱞᱮᱠᱷᱟᱱ ᱟᱹᱰᱤ ᱵᱮᱥ ᱠᱚᱜᱼᱟ᱾ ᱦᱮᱸ᱾ ᱥᱩᱠᱚᱞ ᱵᱟᱥᱠᱮ᱾ ᱥᱩᱠᱚᱞ ᱵᱟᱥᱠᱮ, ᱵᱟᱝ? ᱦᱮᱸ᱾ ᱟᱨ ᱱᱚᱰᱮ ᱫᱚ ᱪᱮᱫ ᱟᱛᱳ? ᱠᱚᱫᱚᱢᱯᱩᱨ᱾ ᱪᱮᱛᱟᱱ ᱴᱚᱞᱟ᱾ ᱰᱟᱦᱟᱨ ᱴᱚᱞᱟ᱾ ᱰᱟᱦᱟᱨ ᱴᱚᱞᱟ᱾ ᱪᱮᱛᱟᱱ ᱴᱚᱞᱟ᱾ ᱟᱨ ᱰᱟᱦᱟᱨ ᱴᱚᱞᱟ ᱠᱟᱱᱟ ᱠᱚᱫᱚᱢᱯᱩᱨ᱾ ᱦᱮᱸ᱾ ᱟᱨ ᱱᱚᱰᱮ ᱤᱭᱟᱹ ᱯᱚᱧᱪᱟᱭᱮᱛ ᱫᱚ ᱱᱟᱦᱟᱜ ᱚᱠᱟ ᱯᱮ ᱯᱟᱲᱟᱜ ᱠᱟᱱᱟ? ᱯᱚᱧᱪᱟᱭᱮᱛ ᱫᱚ ᱪᱟᱸᱫᱱᱟ᱾ ᱪᱟᱸᱫᱱᱟ ᱯᱚᱧᱪᱟᱭᱮᱛ ᱠᱟᱱ ᱛᱟᱞᱮᱭᱟ᱾ ᱥᱩᱱᱫᱚᱨᱯᱟᱹᱲᱤ ᱛᱷᱟᱱᱟ᱾ ᱥᱩᱱᱫᱚᱨᱯᱟᱹᱲᱤ ᱫᱚ ᱛᱷᱟᱱᱟ, ᱜᱳᱰᱰᱟ ᱡᱮᱞᱟ᱾ ᱥᱩᱱᱫᱚᱨᱯᱟᱹᱲᱤ ᱛᱷᱟᱱᱟ᱾ ᱵᱟᱝ, ᱛᱷᱟᱱᱟ᱾ ᱜᱳᱰᱰᱟ ᱫᱚ ᱯᱳᱥᱴ ᱚᱯᱷᱤᱥ᱾ ᱤᱭᱟᱹ ᱵᱟᱝ, ᱦᱮᱸ, ᱪᱟᱸᱫᱱᱟ᱾ ᱪᱮᱫ ᱮ ᱵᱚᱞᱫᱟ ᱵᱚᱞᱮ ᱚᱱᱟ? ᱟᱪᱪᱷᱟ, ᱵᱚᱞᱮ, ᱜᱳᱰᱰᱟ ᱫᱚ ᱡᱤᱞᱟᱹ ᱠᱟᱱᱟ᱾ ᱦᱮᱸ, ᱦᱮᱸ, ᱵᱚᱞᱮ ᱡᱟᱦᱟᱸ ᱥᱩᱱᱫᱚᱨ ᱯᱟᱦᱟᱲᱤ, ᱥᱩᱱᱫᱚᱨ ᱯᱟᱦᱟᱲᱤ ᱛᱷᱟᱱᱟ᱾ ᱛᱷᱟᱱᱟ᱾ ᱟᱨ ᱡᱮᱞᱟ ᱜᱚᱰᱰᱟ᱾ ᱜᱚᱰᱰᱟ᱾ ᱟᱨ ᱡᱟᱦᱟᱸ ᱱᱚᱰᱮ ᱫᱚ ᱠᱟᱱᱟ, ᱱᱚᱰᱮ ᱫᱚ ᱱᱚᱣᱟ ᱠᱚᱫᱚᱢᱯᱩᱨ ᱟᱛᱳ ᱟᱨ ᱡᱟᱦᱟᱸ ᱫᱚ ᱱᱚᱣᱟ ᱜᱚᱰᱰᱟ ᱡᱮᱞᱟ ᱚᱱᱛᱚᱨᱜᱚᱛ ᱨᱮᱜᱮ, ᱡᱟᱦᱟᱸ ᱫᱚ ᱥᱩᱱᱫᱚᱨ ᱯᱟᱦᱟᱲᱤ ᱛᱷᱟᱱᱟ ᱚᱱᱛᱚᱨᱜᱚᱛ ᱨᱮ ᱱᱚᱣᱟ ᱠᱚᱫᱚᱢᱯᱩᱨ ᱟᱛᱳ ᱯᱟᱲᱟᱜ ᱠᱟᱱᱟ᱾ ᱟᱨ ᱚᱸᱰᱮ ᱜᱤᱧ ᱦᱮᱡ ᱟᱠᱟᱱᱟ, ᱡᱟᱦᱟᱸ ᱫᱚ ᱱᱩᱠᱤᱱ ᱯᱮ ᱧᱮᱞᱮᱫ ᱠᱤᱱ, ᱱᱩᱠᱤᱱ ᱨᱮᱱ ᱜᱮ ᱵᱮᱴᱟᱭ ᱟᱫ ᱟᱠᱟᱱᱟ, ᱠᱚᱲᱟᱭ ᱟᱫ ᱟᱠᱟᱱᱟ᱾ ᱟᱫᱚ ᱵᱟᱵᱟ, ᱩᱱᱤ ᱫᱚ ᱛᱤᱱᱟᱹᱜ ᱫᱤᱱ ᱨᱮᱭ ᱟᱫ ᱠᱟᱱᱟ? ᱟᱫ ᱠᱟᱱᱟᱭ 11 ᱥᱮ 12 ᱵᱚᱪᱷᱚᱨ ᱜᱟᱱ ᱦᱩᱭᱩᱜ ᱠᱟᱱᱟ᱾ 12 ᱵᱚᱪᱷᱚᱨ ᱜᱟᱱ ᱦᱩᱭᱩᱜ 12 ᱵᱚᱪᱷᱚᱨ ᱜᱟᱱ᱾ 12-13 ᱵᱚᱪᱷᱚᱨ ᱜᱟᱱ᱾ ᱩᱱᱟᱹᱜ ᱫᱚ ᱵᱟᱝ᱾ ᱟᱪᱪᱷᱟ, ᱟᱪᱪᱷᱟ, ᱩᱱᱤ ᱫᱚ, ᱩᱱᱤᱭᱟᱜ ᱧᱩᱛᱩᱢ ᱫᱚ ᱪᱮᱫ ᱠᱟᱱᱟ? ᱨᱟᱢᱮᱥᱣᱚᱨ ᱵᱟᱥᱠᱮ᱾ ᱨᱟᱢᱮᱥᱣᱚᱨ ᱵᱟᱥᱠᱮ, ᱦᱮᱸ, ᱵᱟᱝ? ᱦᱮᱸ᱾ ᱟᱫᱚ ᱩᱱᱤ ᱫᱚ, ᱟᱪᱪᱷᱟ, ᱪᱮᱫ ᱞᱮᱠᱟᱛᱮ ᱟᱫ ᱞᱮᱱᱟ? ᱪᱟᱞᱟᱣ ᱮᱱᱟ ᱩᱱᱤ ᱫᱚ ᱫᱤᱥᱚᱢ ᱦᱤᱢᱟᱪᱚᱞ᱾ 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 ᱚᱸᱰᱮ ᱠᱷᱚᱡ ᱜᱮ ᱵᱟᱜᱫᱟᱣ ᱠᱟᱱᱟ ᱩᱱᱤ ᱫᱚ᱾ ᱚᱸᱰᱮ ᱠᱷᱚᱡ ᱜᱮ ᱵᱟᱜᱫᱟᱣ ᱠᱟᱱᱟ᱾ ᱚᱸᱰᱮ ᱠᱷᱚᱡ᱾ ᱟᱭᱢᱟ ᱦᱚᱲ ᱠᱚ ᱟᱫᱚ ᱡᱟᱦᱟᱸ ᱚᱠᱚᱭ ᱠᱚ ᱤᱫᱤ ᱞᱮᱫᱮᱭᱟ ᱥᱮ ᱟᱡ ᱛᱮᱜᱮ ᱪᱟᱞᱟᱣ ᱞᱮᱱᱟ? ᱤᱫᱤ ᱟᱭᱢᱟ ᱦᱚᱲ ᱠᱚ ᱪᱟᱞᱟᱣ ᱞᱮᱱᱟ᱾ ᱟᱪᱪᱷᱟ᱾ 11-12 ᱡᱚᱱ ᱠᱚ ᱪᱟᱞᱟᱣ ᱞᱮᱱᱟ᱾ 11-12 ᱡᱚᱱ᱾ ᱦᱮᱸ, ᱟᱫᱚ ᱩᱱᱠᱩ ᱫᱚᱠᱚ ᱦᱮᱡ ᱮᱱᱟ ᱮᱱᱛᱮ, ᱩᱱᱤ ᱫᱚ ᱵᱟᱭ ᱦᱮᱡ ᱮᱱᱟ᱾ ᱦᱟᱯᱳᱭ ᱛᱷᱤᱨ ᱢᱮ᱾ ᱟᱫᱚ ᱩᱱᱠᱩ ᱡᱚᱵ ᱠᱚ ᱦᱮᱡ ᱮᱱᱟ ᱟᱨ ᱟᱢᱨᱮᱱ ᱠᱚᱲᱟ ᱡᱩᱫᱤ ᱵᱟᱭ ᱦᱮᱡ ᱞᱮᱱᱟ, ᱟᱫᱚ ᱵᱟᱢ ᱠᱩᱞᱤ ᱞᱮᱫ ᱠᱚᱣᱟ ᱩᱱᱠᱩ ᱫᱚ? ᱠᱩᱞᱤ ᱜᱮ ᱢᱮᱱᱟᱭ, ᱧᱤᱫᱟᱹ ᱵᱷᱤᱛᱤᱨ ᱛᱮ ᱵᱚᱞᱮ ᱚᱪᱚᱜ ᱮᱱᱟ᱾ ᱧᱤᱫᱟᱹ ᱵᱷᱤᱛᱤᱨ ᱛᱮ? ᱧᱤᱫᱟᱹ ᱜᱮ᱾ ᱦᱤᱡᱩᱜ ᱡᱚᱠᱷᱮᱡ ᱥᱮ? ᱵᱟᱝ, ᱪᱟᱞᱟᱣ ᱠᱟᱛᱮ 5-6 ᱫᱤᱱ ᱠᱚ ᱦᱩᱭᱱᱟ᱾ ᱟᱪᱪᱷᱟ᱾ ᱩᱱᱤ ᱟᱞᱮ ᱨᱮᱱ, ᱤᱧ ᱨᱮᱱ ᱠᱚᱲᱟ ᱜᱮ ᱫᱟᱠᱟ ᱩᱛᱩ ᱠᱮᱫᱟᱭ᱾ ᱟᱪᱪᱷᱟ᱾ ᱡᱚᱢ ᱠᱮᱫᱟ ᱠᱚ, ᱜᱤᱛᱤᱡ ᱵᱟᱲᱟᱭᱮᱱᱟ ᱠᱚ, ᱩᱱᱤ ᱫᱚ ᱵᱟᱹᱱᱩᱭᱟ᱾ ᱩᱱᱤ ᱫᱚ ᱵᱟᱹᱱᱩᱭᱟ᱾ ᱵᱟᱹᱱᱩᱭᱟ᱾ ᱟᱫᱚ ᱱᱤᱛᱚᱜ ᱢᱟ ᱱᱟᱦᱟᱜ ᱱᱚᱜᱼᱚᱭ ᱮᱱᱛᱮᱫ, ᱟᱫᱚ ᱚᱱᱟ ᱠᱚ ᱩᱱ ᱡᱚᱠᱷᱮᱡ ᱫᱚ ᱵᱟᱢ ᱵᱟᱲᱟᱭ ᱞᱮᱫᱟ? ᱵᱟᱲᱟᱭ᱾ ᱦᱮᱡ ᱱᱟᱠᱚ, ᱜᱚᱴᱟ ᱠᱚ ᱥᱮᱸᱫᱽᱨᱟ ᱠᱮᱫᱮᱭᱟ, ᱩᱱᱠᱩ ᱦᱚᱸ 3 ᱫᱤᱱ ᱠᱚ ᱥᱮᱸᱫᱽᱨᱟ ᱠᱮᱫᱮᱭᱟ᱾ ᱟᱪᱪᱷᱟ᱾ ᱵᱟᱠᱚ ᱧᱟᱢ ᱫᱟᱲᱮᱭᱟᱫᱮᱭᱟ᱾ ᱚᱠᱟ ᱥᱮᱫ ᱪᱟᱞᱟᱣ ᱮᱱᱟ, ᱚᱠᱟ ᱥᱮᱫ ᱵᱟᱝ, ᱚᱱᱠᱟ᱾ ᱩᱱᱠᱩ ᱦᱚᱸᱠᱚ ᱥᱮᱸᱫᱽᱨᱟ ᱠᱮᱫᱮᱭᱟ? ᱥᱮᱸᱫᱽᱨᱟ 3 ᱫᱤᱱ ᱠᱚ ᱥᱮᱸᱫᱽᱨᱟ ᱠᱮᱫᱮᱭᱟ᱾ ᱢᱟᱱᱮ ᱩᱱᱤ ᱫᱚᱭ ᱜᱤᱛᱤᱡ ᱠᱷᱚᱡ ᱜᱮ ᱟᱫ ᱮᱱᱟ? ᱜᱤᱛᱤᱡ ᱠᱷᱚᱡ ᱜᱮ᱾ ᱢᱤᱫ ᱧᱤᱫᱟᱹ ᱦᱚᱸ, ᱢᱤᱫ ᱫᱤᱱ ᱦᱚᱸ ᱵᱟᱭ ᱠᱟᱹᱢᱤ ᱞᱮᱫᱟ᱾ ᱵᱟᱝ, 3 ᱫᱤᱱ ᱠᱚ ᱛᱟᱦᱮᱸ ᱠᱟᱱᱟ᱾ 3 ᱫᱤᱱ ᱠᱚ ᱛᱟᱦᱮᱸ ᱞᱮᱱᱟ᱾ 3 ᱫᱤᱱ ᱠᱚ ᱛᱟᱦᱮᱸ ᱞᱮᱱᱟ᱾ ᱵᱟᱭ ᱠᱟᱹᱢᱤ ᱞᱮᱫᱟ᱾ ᱟᱨ ᱴᱤᱠᱤᱴ ᱵᱟᱠᱚ ᱨᱚᱲ ᱮᱫᱟ ᱰᱷᱮᱨ ᱠᱚ᱾ ᱟᱨ ᱩᱱᱤ ᱫᱚ ᱜᱤᱛᱤᱡ ᱠᱷᱚᱡ ᱜᱮ, ᱜᱤᱛᱤᱡ ᱠᱷᱚᱡ ᱜᱮ ᱟᱫ ᱮᱱᱟ᱾ ᱜᱤᱛᱤᱡ ᱠᱷᱚᱡ ᱜᱮ᱾ ᱵᱮᱨᱮᱫ ᱵᱟᱹᱜᱤᱭᱟᱜ ᱠᱚᱣᱟᱭ᱾ ᱵᱮᱨᱮᱫ ᱵᱟᱹᱜᱤᱭᱟᱜ ᱠᱚᱣᱟᱭ᱾ ᱵᱮᱨᱮᱫ ᱵᱟᱹᱜᱤᱭᱟᱜ ᱠᱚᱣᱟᱭ᱾ ᱟᱫᱚ ᱡᱟᱦᱟᱸ ᱚᱱᱠᱟ ᱵᱚᱞᱮ ᱞᱟᱦᱟ ᱠᱷᱚᱡ ᱦᱚᱸ ᱩᱱᱤᱭᱟᱜ ᱵᱚᱦᱚᱜ ᱜᱟᱲᱵᱟᱲᱟᱣ ᱥᱮ ᱪᱮᱫ ᱞᱮᱠᱟ ᱚᱱᱠᱟ ᱵᱟᱝ, ᱛᱟᱦᱮᱸ ᱵᱟᱝ, ᱚᱱᱠᱟ ᱵᱟᱝ, ᱢᱚᱡᱽ ᱜᱮ᱾ ᱢᱚᱡᱽ ᱡᱤᱣᱤ ᱨᱮ ᱮᱠᱫᱚᱢ ᱱᱤᱨᱟᱹᱞᱟ ᱱᱤᱯᱷᱩᱴ ᱮ ᱪᱟᱞᱟᱣ ᱠᱟᱱᱟ᱾ ᱡᱟᱦᱟᱱ ᱚᱱᱠᱟᱱᱟᱜ ᱪᱮᱫ ᱦᱚᱸ ᱵᱟᱝ᱾ ᱵᱟᱝ᱾ ᱟᱪᱪᱷᱟ, ᱱᱩᱭ ᱡᱟᱦᱟᱸ ᱨᱟᱢᱮᱥᱚᱞ ᱵᱟᱥᱠᱮ, ᱱᱩᱭ ᱫᱚ ᱛᱤᱱᱟᱹᱜ ᱩᱢᱮᱨ ᱜᱟᱱ ᱦᱩᱭᱩᱜ ᱠᱟᱱ ᱛᱟᱭᱟ? ᱪᱤᱠᱟᱹᱛᱮ ᱛᱤᱱᱟᱹᱜ ᱩᱢᱮᱨ ᱫᱚ ᱵᱟᱹᱧ ᱞᱟᱹᱭ ᱫᱟᱲᱮᱭᱟᱜᱼᱟ᱾ ᱟᱪᱪᱷᱟ, ᱡᱟᱦᱟᱸᱭ ᱩᱱ ᱡᱚᱠᱷᱮᱡ ᱥᱮᱱ ᱞᱮᱱ, ᱮᱱᱦᱚᱸ ᱞᱚᱜᱽ ᱵᱷᱚᱜᱽ ᱵᱚᱞᱮ ᱛᱤᱱᱟᱹᱜ ᱩᱢᱮᱨ ᱜᱟᱱ ᱛᱟᱦᱮᱸ ᱠᱟᱱᱟ? ᱦᱳᱭ ᱞᱮᱱᱟ ᱡᱟᱶᱟᱭ ᱢᱚᱴᱟᱢᱩᱴᱤ᱾ ᱵᱟᱝ, ᱵᱚᱞᱮ ᱞᱟᱹᱴᱩ ᱮᱱᱦᱚᱸ ᱛᱤᱱᱟᱹᱜ ᱞᱟᱹᱴᱩ ᱜᱟᱱᱮ ᱛᱟᱦᱮᱸ ᱠᱟᱱᱟ, ᱛᱤᱱᱟᱹᱜ ᱢᱟᱨᱟᱝ ᱮ ᱛᱟᱦᱮᱸ ᱠᱟᱱᱟ? ᱦᱮᱸ, 15-20 ᱥᱟᱞ ᱯᱟᱥᱮᱡ᱾ ᱞᱚᱜᱽ ᱵᱷᱚᱜᱽ ᱨᱮ ᱵᱚᱞᱮ? ᱦᱮᱸ᱾ 15-20 ᱥᱟᱞ ᱜᱟᱱᱮ ᱛᱟᱦᱮᱸ ᱠᱟᱱᱟ᱾ ᱦᱮᱸ, ᱛᱟᱦᱮᱸ ᱠᱟᱱᱟ᱾ ᱟᱨ ᱱᱤᱛᱚᱜ ᱦᱩᱭᱩᱜ ᱠᱟᱱᱟ ᱡᱟᱦᱟᱸ ᱩᱱᱤ ᱟᱫ ᱪᱟᱞᱟᱣ ᱠᱟᱛᱮ ᱱᱤᱛᱚᱜ 11 ᱥᱟᱞᱮ ᱦᱩᱭᱩᱜ ᱠᱟᱱᱟ᱾ 11 ᱥᱟᱞᱮ ᱦᱩᱭᱩᱜ ᱠᱟᱱᱟ᱾ ᱦᱮᱸ᱾ ᱟᱫᱚ 11-12 ᱤᱱᱠᱟ ᱜᱮ᱾ ᱦᱮᱸ, 11-12᱾ ᱦᱮᱸ᱾ ᱟᱫᱚ ᱡᱟᱦᱟᱸ ᱩᱱᱤᱭᱟᱜ ᱯᱟᱛᱟ ᱫᱚ ᱵᱟᱯᱮ ᱞᱟᱜᱟᱣ ᱵᱟᱲᱟ ᱞᱮᱫᱟ, ᱡᱟᱦᱟᱸ ᱠᱚᱨᱮ ᱱᱚᱣᱟ ᱠᱚ ᱤᱭᱟᱹ? ᱞᱟᱜᱟᱣ ᱜᱮ, ᱜᱚᱴᱟ ᱞᱮ ᱞᱟᱜᱟᱣ ᱵᱟᱲᱟ ᱠᱮᱫᱟ ᱵᱚᱞᱮ᱾ ᱜᱩᱨᱩ ᱚᱡᱷᱟ ᱴᱷᱮᱡ ᱵᱚᱞᱮ᱾ ᱜᱩᱨᱩ ᱚᱡᱷᱟ ᱴᱷᱮᱡ ᱦᱚᱸ? ᱦᱮᱸ᱾ ᱢᱮᱱᱠᱷᱟᱱ ᱩᱱᱤᱭᱟᱜ ᱯᱟᱛᱟ ᱜᱮ ᱵᱟᱝ ᱧᱟᱢ ᱞᱮᱱᱟ᱾ ᱧᱟᱢ ᱞᱟᱹᱭ ᱫᱚᱠᱚ ᱞᱟᱹᱭ ᱠᱟᱱ ᱜᱮᱭᱟ᱾ ᱦᱮᱸ᱾ ᱟᱨ ᱯᱩᱞᱤᱥ ᱠᱚᱦᱚᱸ ᱧᱩᱨᱩᱜ ᱜᱮᱭᱟ᱾ ᱟᱪᱪᱷᱟ᱾ ᱧᱟᱢ ᱛᱷᱚᱨ ᱵᱟᱭ ᱧᱟᱢᱚᱜ ᱠᱟᱱᱟ᱾ ᱧᱟᱢ ᱛᱷᱚᱨ ᱵᱟᱭ ᱧᱟᱢᱚᱜ ᱠᱟᱱᱟ᱾ ᱵᱟᱭ ᱦᱤᱡᱩᱜ ᱠᱟᱱᱟ᱾ ᱦᱮᱸ᱾ ᱟᱨ ᱱᱚᱜᱼᱚ ᱱᱚᱝᱠᱟ ᱩᱱᱤᱭᱟᱜ ᱤᱭᱟᱹ ᱫᱚ᱾ ᱟᱨ ᱡᱟᱦᱟᱸ ᱱᱚᱜᱼᱚᱭ ᱱᱟᱦᱟᱜ ᱩᱱᱤᱭᱟᱜ ᱯᱷᱳᱴᱳ ᱢᱮᱱᱟᱜᱼᱟ, ᱱᱚᱜᱼᱚᱭ ᱱᱟᱦᱟᱜ ᱯᱮ ᱧᱮᱞ, ᱱᱚᱜᱼᱚᱭ ᱱᱩᱭᱟᱜ ᱯᱷᱳᱴᱳ ᱫᱚ ᱱᱚᱜᱼᱚᱭ ᱱᱚᱣᱟ ᱠᱟᱱ ᱛᱟᱭᱟ᱾ ᱟᱨ ᱡᱟᱦᱟᱸ ᱱᱚᱜᱼᱚᱭ ᱟᱫᱷᱟᱨ ᱠᱟᱨᱰ, ᱦᱳᱭ, ᱦᱳᱭ᱾ ᱟᱫᱷᱟᱨ ᱠᱟᱨᱰ ᱫᱚ ᱱᱚᱜᱼᱚᱭ ᱱᱚᱣᱟ ᱠᱟᱱ ᱛᱟᱭᱟ ᱦᱟᱸᱜ᱾ ᱟᱨ ᱱᱚᱜᱼᱚ ᱱᱚᱝᱠᱟ ᱱᱩᱭ ᱥᱟᱱᱟᱢ ᱫᱤᱥᱚᱢ ᱨᱮᱱ ᱦᱚᱲ ᱡᱟᱦᱟᱸ ᱯᱮ ᱧᱮᱧᱮᱞ ᱠᱟᱱ ᱟᱯᱮ ᱵᱷᱤᱰᱤᱭᱳ, ᱡᱟᱦᱟᱸ ᱯᱮ ᱧᱮᱧᱮᱞ ᱠᱟᱱ, ᱟᱫᱚ ᱱᱩᱭ ᱡᱟᱦᱟᱸ ᱫᱚ ᱨᱟᱢᱮᱥᱚᱞ ᱵᱟᱥᱠᱮ ᱠᱟᱱᱟᱭ, ᱟᱨ ᱱᱩᱭ ᱱᱚᱰᱮ ᱱᱚᱣᱟ ᱠᱚᱫᱚᱢᱯᱩᱨ ᱨᱮᱱ ᱠᱟᱱᱟᱭ᱾ ᱟᱫᱚ ᱡᱟᱦᱟᱸᱭ ᱜᱮ ᱟᱯᱮ ᱱᱚᱣᱟ ᱵᱷᱤᱰᱤᱭᱳ ᱯᱮ ᱧᱮᱞᱮᱫ ᱠᱷᱟᱱ, ᱟᱨ ᱡᱟᱦᱟᱸ ᱩᱱᱤᱭᱟᱜ ᱯᱟᱛᱟ ᱟᱯᱮ ᱯᱮ ᱵᱟᱲᱟᱭ ᱠᱷᱟᱡ, ᱥᱮ ᱩᱱᱤ ᱨᱟᱢᱮᱥᱚᱞ ᱡᱟᱦᱟᱸ ᱨᱮ ᱢᱮᱱᱟᱢ, ᱟᱢ ᱦᱟᱹᱵᱤᱡ ᱦᱚᱸ ᱱᱚᱣᱟ ᱵᱷᱤᱰᱤᱭᱳ ᱥᱮᱴᱮᱨᱚᱜ ᱠᱟᱱ ᱠᱷᱟᱡ, ᱱᱚᱰᱮ ᱟᱢ ᱜᱚᱜᱚ ᱵᱟᱵᱟ ᱱᱤᱛ ᱦᱚᱸ ᱵᱮᱪᱮᱱ ᱢᱮᱱᱟᱜ ᱠᱤᱱᱟᱹ, ᱟᱢ ᱠᱚᱭᱚᱜ ᱦᱚᱨ ᱨᱮ ᱢᱮᱱᱟᱜ ᱠᱤᱱᱟᱹ, ᱱᱩᱠᱤᱱ ᱟᱢ ᱠᱚᱭᱚᱜ ᱦᱚᱨ ᱨᱮ ᱢᱮᱱᱟᱜ ᱠᱤᱱᱟᱹ, ᱢᱮᱱᱠᱷᱟᱱ ᱱᱤᱛ ᱦᱟᱹᱵᱤᱡ ᱵᱟᱢ ᱦᱮᱡ ᱟᱠᱟᱱᱟ᱾ ᱡᱟᱦᱟᱸ ᱨᱮᱜᱮ ᱢᱮᱱᱟᱢ ᱠᱷᱟᱡ, ᱟᱢ ᱱᱚᱣᱟ ᱵᱷᱤᱰᱤᱭᱳ ᱧᱮᱞᱮᱫ ᱠᱟᱱ ᱠᱷᱟᱡ, ᱟᱢ ᱡᱟᱦᱟᱸ ᱞᱮᱠᱟᱛᱮ ᱟᱢ ᱦᱤᱡᱩᱜ ᱞᱟᱹᱜᱤᱫ ᱮᱢ ᱠᱩᱨᱩᱢᱩᱴᱩᱭᱟ᱾ ᱟᱨ ᱥᱟᱶᱛᱮ ᱡᱟᱦᱟᱸᱭ ᱜᱮ ᱟᱯᱮ ᱱᱚᱣᱟ ᱵᱷᱤᱰᱤᱭᱳ ᱯᱮ ᱧᱮᱞᱮᱫ ᱠᱟᱱ ᱠᱷᱟᱡ, ᱡᱟᱦᱟᱸᱭ ᱱᱩᱭᱟᱜ ᱯᱟᱛᱟ ᱯᱮ ᱧᱟᱢᱮᱫ ᱠᱟᱱ ᱠᱷᱟᱡ ᱥᱮ ᱯᱮ ᱵᱟᱲᱟᱭ ᱠᱷᱟᱡ ᱱᱩᱭ ᱚᱠᱟᱨᱮ ᱡᱟᱭᱜᱟ ᱨᱮ ᱢᱮᱱᱟᱭᱟ, ᱫᱟᱭᱟ ᱠᱟᱛᱮ ᱱᱚᱣᱟ ᱥᱟᱸᱫᱮᱥ ᱟᱯᱮ ᱯᱮ ᱠᱳᱞᱟ, ᱱᱩᱠᱤᱱ ᱦᱟᱹᱵᱤᱡ ᱡᱮᱢᱚᱱ ᱥᱮᱴᱮᱨᱚᱜ, ᱱᱩᱠᱤᱱ ᱨᱮᱱ ᱵᱮᱴᱟ ᱡᱟᱦᱟᱸ ᱨᱮ ᱢᱮᱱᱟᱭ, ᱱᱩᱠᱤᱱ ᱠᱤᱱ ᱧᱟᱢ ᱫᱟᱲᱮᱭᱟᱭ᱾ ᱱᱤᱛᱚᱜ ᱩᱱᱤ ᱢᱚᱛᱚ ᱜᱮᱛᱟ ᱠᱤᱱᱟᱹᱭ ᱩᱱᱠᱤᱱ ᱨᱮᱱ ᱠᱚᱲᱟ, ᱟᱨ ᱚᱱᱟ ᱞᱟᱹᱜᱤᱫ ᱛᱮ ᱱᱩᱠᱤᱱ ᱟᱹᱰᱤ ᱵᱮᱪᱮᱱ ᱢᱮᱱᱟᱜ ᱠᱤᱱᱟᱹ᱾ ᱟᱫᱚ ᱵᱟᱵᱟ, ᱱᱟᱦᱟᱜ ᱱᱚᱰᱮ ᱤᱧ ᱠᱩᱞᱤ ᱢᱮᱭᱟ, ᱡᱟᱦᱟᱸᱭ ᱜᱮ ᱱᱚᱣᱟ ᱵᱷᱤᱰᱤᱭᱳ ᱠᱚ ᱧᱮᱧᱮᱞ ᱠᱟᱱ, ᱦᱮᱸ᱾ ᱟᱨ ᱱᱚᱣᱟ ᱧᱮᱞᱛᱮ ᱡᱩᱫᱤ ᱡᱟᱦᱟᱸᱭ ᱩᱱᱠᱩᱣᱟᱜ ᱯᱟᱛᱟ ᱴᱷᱤᱠᱟᱹᱱᱟ ᱡᱟᱦᱟᱸᱭ ᱠᱚ ᱱᱩᱭ ᱠᱚ ᱥᱮᱸᱫᱽᱨᱟ ᱧᱟᱢᱮ ᱠᱷᱟᱡ, ᱛᱚ ᱩᱱᱠᱩ ᱱᱟᱦᱟᱜ ᱪᱮᱫ ᱞᱮᱠᱟ, ᱩᱱᱠᱩ ᱪᱮᱫ ᱞᱮᱠᱟᱢ ᱤᱭᱟᱹ ᱠᱚᱣᱟ? ᱩᱱᱠᱩ ᱡᱟᱦᱟᱸᱭ ᱵᱚᱞᱮ? ᱦᱮᱸ, ᱵᱚᱞᱮ ᱡᱟᱦᱟᱸᱭ ᱧᱟᱢ ᱞᱮᱠᱷᱟᱡ᱾ ᱧᱟᱢ ᱞᱮᱠᱷᱟᱱ ᱫᱚ ᱤᱧ ᱨᱮᱱ ᱠᱚᱲᱟ ᱠᱟᱱ ᱜᱮᱭᱟ ᱵᱚᱞᱮ᱾ ᱦᱮᱸ᱾ ᱤᱧ ᱨᱮᱱ ᱠᱟᱱ ᱜᱮᱭᱟ, ᱨᱟᱢᱮᱥᱣᱚᱨ ᱵᱟᱥᱠᱮ ᱤᱧ ᱨᱮᱱ ᱠᱟᱱ ᱜᱮᱭᱟ᱾ ᱦᱮᱸ, ᱟᱫᱚ ᱡᱟᱦᱟᱱ ᱚᱱᱠᱟᱱᱟᱜ ᱵᱚᱞᱮ ᱡᱟᱦᱟᱸ ᱱᱩᱠᱩ ᱢᱟᱱ ᱥᱚᱱᱢᱟᱱ ᱞᱟᱹᱜᱤᱫ ᱡᱟᱦᱟᱱᱟᱜ ᱮᱢ ᱵᱚᱞᱮ ᱮᱢ ᱦᱩᱭᱩᱜᱼᱟ ᱮᱱᱛᱮ᱾ ᱦᱮᱸ, ᱵᱚᱞᱮ ᱟᱫᱚ ᱡᱟᱦᱟᱸ ᱵᱚᱞᱮ ᱩᱱᱠᱩ ᱠᱚ ᱡᱟᱦᱟᱸᱭ ᱞᱟᱹᱭ ᱞᱮᱠᱷᱟᱡ, ᱵᱚᱞᱮ ᱵᱟᱲᱟᱭ ᱞᱮᱠᱷᱟᱡ, ᱩᱱᱠᱩ ᱪᱮᱫ ᱠᱚ ᱞᱮᱠᱟ ᱚᱱᱠᱟᱢ ᱯᱚᱭᱥᱟ ᱠᱚᱜᱮ ᱛᱤᱱᱟᱹᱜ ᱜᱟᱱ ᱠᱚ ᱠᱷᱚᱡᱚᱜᱼᱟ? ᱵᱟᱝ, ᱵᱚᱞᱮ ᱟᱢᱟᱜ ᱠᱩᱥᱤᱛᱮ ᱩᱱᱠᱩ ᱢᱟ ᱮᱱᱛᱮ ᱛᱤᱱᱟᱹᱜ ᱠᱚ ᱠᱷᱚᱡᱟ, ᱟᱢᱟᱜ ᱠᱩᱥᱤᱛᱮ ᱵᱚᱞᱮ ᱤᱧᱟᱹᱜ ᱛᱤᱱᱟᱹᱜ? ᱠᱩᱥᱤ ᱫᱚ, ᱟᱹᱞᱤᱧᱟᱜ ᱠᱩᱥᱤ ᱛᱮᱞᱤᱧ ᱮᱢᱟ ᱠᱚᱣᱟ᱾ ᱟᱯᱮᱱᱟᱜ ᱠᱩᱥᱤᱛᱮ? ᱦᱮᱸ᱾ ᱦᱳᱭ᱾ 3-4000 ᱞᱤᱧ ᱮᱢᱟ ᱠᱚᱣᱟ ᱵᱚᱞᱮ᱾ ᱟᱪᱪᱷᱟ᱾ ᱟᱹᱞᱤᱧᱟᱜ ᱠᱩᱥᱤ ᱛᱮ᱾ ᱟᱵᱮᱱᱟᱜ ᱠᱩᱥᱤ ᱛᱮ᱾ ᱦᱮᱸ, ᱟᱨ ᱛᱚᱵᱮ ᱱᱚᱜᱼᱚᱭ ᱱᱚᱣᱟ ᱱᱚᱝᱠᱟᱱ ᱱᱚᱣᱟ ᱵᱷᱤᱰᱤᱭᱳ ᱛᱟᱦᱮᱸ ᱠᱟᱱᱟ᱾ ᱟᱨ ᱡᱟᱦᱟᱸ ᱱᱩᱠᱤᱱᱟᱜ ᱠᱚᱱᱴᱮᱠᱴ ᱱᱟᱢᱵᱟᱨ ᱦᱚᱸ ᱱᱟᱦᱟᱜ ᱵᱟᱹᱱᱩᱜᱼᱟ, ᱟᱨ ᱡᱟᱦᱟᱸ ᱱᱚᱜᱼᱚᱭ ᱱᱤᱛᱚᱜ ᱤᱧ ᱦᱮᱡ ᱟᱠᱟᱱᱟ, ᱟᱨ ᱱᱩᱠᱤᱱ ᱫᱚ ᱟᱹᱠᱤᱱ, ᱱᱩᱠᱤᱱ ᱥᱩᱢᱩᱝ ᱜᱮ ᱢᱮᱱᱟᱜ ᱠᱤᱱᱟ, ᱪᱮᱫᱟᱜ ᱮᱱᱛᱮ ᱢᱤᱫᱴᱮᱡ ᱜᱮ ᱠᱚᱲᱟᱭ ᱛᱟᱦᱮᱸ ᱠᱟᱱᱟ, ᱟᱨ ᱩᱱᱤ ᱨᱮᱱ ᱱᱟᱦᱟᱜ ᱢᱤᱫᱴᱮᱡ ᱠᱩᱲᱤ ᱜᱤᱫᱽᱨᱟᱹ ᱢᱮᱱᱟᱭᱟ, ᱟᱨ ᱩᱱᱤ ᱫᱚ ᱱᱤᱛᱚᱜ ᱫᱚ ᱵᱟᱹᱱᱩᱭᱟ, ᱟᱨ ᱱᱚᱰᱮ ᱱᱟᱦᱟᱜ ᱱᱩᱠᱤᱱᱟᱜ ᱯᱷᱳᱱ ᱦᱚᱸ ᱵᱟᱹᱱᱩᱜ ᱛᱮ ᱡᱟᱦᱟᱱ ᱠᱚᱱᱴᱮᱠᱴ ᱱᱟᱢᱵᱟᱨ ᱦᱚᱸ ᱵᱟᱹᱧ ᱮᱢ ᱫᱟᱲᱮᱭᱟᱯᱮ ᱠᱟᱱᱟ᱾ ᱡᱟᱦᱟᱱᱟᱜ ᱰᱤᱥᱠᱨᱤᱯᱥᱚᱱ ᱨᱮ ᱤᱧᱟᱹᱜ ᱱᱟᱢᱵᱟᱨ ᱜᱮ ᱛᱟᱦᱮᱱᱟ, ᱡᱟᱦᱟᱸᱭ ᱜᱮ ᱵᱷᱤᱰᱤᱭᱳ ᱯᱮ ᱧᱮᱞᱟ ᱟᱨ ᱡᱟᱦᱟᱸ ᱨᱮ ᱡᱩᱫᱤ ᱩᱱᱤ ᱯᱮ ᱧᱟᱢ ᱞᱮᱠᱷᱟᱱ, ᱛᱚᱵᱮ ᱤᱧᱟᱹᱜ ᱱᱟᱢᱵᱟᱨ ᱨᱮᱜᱮ ᱠᱚᱱᱴᱮᱠᱴ ᱠᱟᱛᱮ ᱯᱮ ᱠᱚᱱᱴᱮᱠᱴᱟ, ᱟᱨ ᱚᱱᱠᱟ ᱞᱮᱠᱟᱛᱮ ᱱᱚᱰᱮ ᱦᱟᱹᱵᱤᱡ ᱩᱱᱤᱭᱟᱜ ᱠᱷᱚᱵᱚᱨ ᱱᱚᱰᱮ ᱚᱲᱟᱜ ᱦᱟᱹᱵᱤᱡ ᱥᱮᱴᱮᱨᱚᱜᱼᱟ᱾ ᱟᱨ ᱱᱮᱜᱼᱮ ᱱᱤᱱᱟᱹᱜ ᱜᱮ ᱛᱟᱦᱮᱸ ᱠᱟᱱᱟ ᱛᱮᱦᱮᱧᱟᱜ ᱵᱷᱤᱰᱤᱭᱳ ᱫᱚ᱾ ᱟᱨ ᱢᱟ ᱱᱤᱭᱟᱹ ᱜᱮ ᱱᱮᱦᱚᱨ ᱛᱟᱦᱮᱸ ᱠᱟᱱᱟ, ᱡᱟᱦᱟᱸᱭ ᱜᱮ ᱫᱤᱥᱚᱢ ᱦᱚᱲ ᱡᱟᱦᱟᱸ ᱩᱱᱤᱭᱟᱜ ᱨᱩᱯ ᱢᱩᱴᱷᱟᱹᱱ ᱧᱮᱞᱛᱮ ᱥᱮ ᱚᱱᱠᱟ ᱡᱟᱦᱟᱸ ᱯᱮ ᱵᱟᱲᱟᱭ ᱧᱟᱢ ᱞᱮᱠᱷᱟᱡ ᱚᱠᱟ ᱡᱟᱭᱜᱟ ᱨᱮ ᱢᱮᱱᱟᱭᱟ, ᱛᱚᱵᱮ ᱡᱟᱹᱨᱩᱲ ᱯᱮ ᱱᱚᱣᱟ ᱠᱷᱚᱵᱚᱨ ᱯᱮ ᱞᱟᱹᱭ ᱛᱟᱵᱚᱱᱟ᱾ ᱢᱟ ᱟᱨ ᱱᱮᱜᱼᱮ ᱱᱤᱱᱟᱹᱜ ᱜᱮᱭᱟ ᱱᱚᱣᱟ ᱵᱷᱤᱰᱤᱭᱳ ᱫᱚ᱾ ᱟᱨ ᱱᱚᱣᱟ ᱵᱷᱤᱰᱤᱭᱳ ᱞᱟᱭᱤᱠ ᱯᱮ, ᱥᱮᱭᱟᱨ ᱯᱮ, ᱱᱩᱱᱟᱹᱜ ᱟᱸᱴ ᱥᱮᱭᱟᱨ ᱛᱟᱵᱚᱱ ᱯᱮ, ᱡᱮᱢᱚᱱ ᱱᱚᱣᱟ ᱡᱟᱦᱟᱸ ᱩᱱᱤ ᱚᱠᱚᱭ ᱫᱚ ᱨᱟᱢᱮᱥᱣᱚᱨ ᱵᱟᱥᱠᱮ ᱦᱟᱹᱵᱤᱡ ᱱᱚᱣᱟ ᱵᱷᱤᱰᱤᱭᱳ ᱥᱮᱴᱮᱨᱚᱜ, ᱟᱨ ᱩᱱᱤ ᱡᱮᱢᱚᱱ ᱱᱩᱠᱤᱱ ᱜᱚᱜᱚ ᱵᱟᱵᱟ ᱱᱩᱠᱤᱱ ᱠᱤᱱ ᱧᱟᱢ ᱫᱟᱲᱮᱭᱟᱜ, ᱟᱨ ᱱᱩᱠᱤᱱᱟᱜ ᱡᱟᱸᱜᱟ ᱞᱟᱛᱟᱨ ᱨᱮ ᱡᱮᱢᱚᱱᱮ ᱥᱮᱴᱮᱨ ᱫᱟᱲᱮᱭᱟᱜ᱾ ᱢᱟ ᱱᱤᱭᱟᱹ ᱠᱚ ᱢᱮᱱ ᱠᱟᱛᱮ ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱮᱫᱟ᱾ ᱢᱟ ᱪᱮᱱᱮᱞ ᱨᱮ ᱡᱟᱦᱟᱸᱭ ᱱᱟᱣᱟ ᱢᱮᱱᱟᱜ ᱯᱮᱭᱟ, ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ, ᱟᱨᱦᱚᱸ ᱱᱚᱝᱠᱟ ᱜᱮ ᱱᱟᱣᱟ ᱡᱟᱭᱜᱟ, ᱱᱟᱣᱟ ᱴᱷᱟᱶ ᱨᱮ ᱟᱨ ᱱᱟᱣᱟ ᱦᱚᱲ ᱧᱟᱯᱟᱢ ᱟᱪᱚ ᱵᱚᱱᱟᱹᱧ᱾ ᱢᱟ ᱤᱱᱟᱹᱜ ᱜᱮ ᱛᱮᱦᱮᱧ ᱫᱚ᱾ ᱢᱟ ᱢᱩᱪᱟᱹᱫ ᱨᱮ ᱥᱟᱱᱟᱢ ᱠᱚ ᱤᱧ ᱯᱟᱦᱴᱟ ᱥᱮᱫ ᱠᱷᱚᱱ ᱡᱚᱦᱟᱨ᱾